ᱛᱮᱦᱮᱧ ᱨᱟᱢᱯᱩᱨ ᱟᱛᱳ ᱨᱮ ᱥᱮ ᱪᱟᱞᱟᱣᱮᱱ ᱯᱮ ᱫᱤᱱ, ᱢᱮᱱᱫᱚ ᱫᱮᱵᱤ ᱯᱩᱡᱟᱹ ᱵᱷᱳᱨ ᱜᱮ ᱱᱚᱰᱮ ᱱᱟᱣᱟᱛᱮ ᱡᱟᱦᱮᱨ ᱛᱷᱟᱱ ᱠᱮᱴᱮᱡ ᱢᱟᱹᱪᱤ ᱛᱮ ᱵᱮᱱᱟᱣ ᱨᱟᱠᱟᱵ ᱞᱟᱹᱜᱤᱫ ᱛᱮ ᱠᱟᱹᱢᱤ ᱪᱟᱞᱟᱜ ᱠᱟᱱᱟ᱾ ᱱᱚᱣᱟ ᱨᱮᱱᱟᱜ ᱪᱤᱛᱟᱹᱨ ᱵᱚᱱ ᱧᱮᱞ ᱮᱫᱟ᱾ ᱱᱚᱰᱮ ᱞᱟᱹᱭ ᱞᱮᱠ ᱠᱟᱱᱟ ᱡᱮ ᱫᱮᱵᱤ ᱵᱚᱸᱜᱟ ᱫᱚ ᱮᱱᱛᱮ ᱟᱵᱚᱣᱟᱜ ᱫᱚ ᱯᱟᱞᱟᱣ ᱨᱮᱱᱟᱜ ᱪᱮᱫ ᱦᱚᱸ ᱵᱟᱝ ᱠᱟᱱ ᱛᱟᱵᱚᱱᱟ᱾ ᱫᱮᱵᱤ ᱵᱚᱸᱜᱟ ᱵᱚᱫᱚᱞ ᱛᱮ ᱟᱵᱚ ᱫᱚ ᱫᱟᱸᱥᱟᱭ ᱵᱚᱸᱜᱟ ᱠᱟᱱ ᱜᱮ ᱛᱟᱵᱚᱱᱟ᱾ ᱟᱫᱚ ᱮᱱᱠᱷᱟᱱ ᱫᱟᱸᱥᱟᱭ ᱵᱚᱸᱜᱟ ᱫᱚ ᱥᱟᱱᱛᱟᱲ ᱢᱤᱰᱤᱭᱟᱢ ᱨᱮᱱ ᱯᱟᱹᱴᱷᱩᱣᱟᱹ ᱢᱟᱹᱭ ᱵᱟᱹᱵᱩ ᱠᱚ ᱛᱷᱚᱲᱟ ᱜᱟᱱ ᱮᱱᱮᱡ ᱥᱮᱨᱮᱧ ᱟᱨ ᱡᱟᱦᱟᱸ ᱠᱚ ᱥᱮᱪᱮᱫ ᱟᱜ ᱠᱚ ᱪᱮᱫ ᱟᱠᱚ ᱦᱩᱭᱩᱜ ᱠᱟᱱᱟ, ᱥᱟᱶ ᱥᱟᱶᱛᱮ ᱱᱚᱰᱮ ᱥᱟᱨᱡᱚᱢ ᱫᱟᱨᱮ ᱠᱚ ᱦᱟᱨᱟ ᱫᱩᱨᱩᱝᱚᱜ ᱠᱟᱱᱟ, ᱦᱟᱨᱟ ᱵᱩᱨᱩᱜ ᱠᱟᱱᱟ, ᱚᱱᱟ ᱠᱚ ᱜᱮ ᱡᱟᱦᱮᱨ ᱛᱷᱟᱱ ᱞᱟᱹᱜᱤᱫ ᱛᱮ ᱠᱮᱴᱮᱡ ᱥᱟᱺᱦᱤᱡ ᱛᱮ ᱥᱮ ᱡᱟᱦᱮᱨ ᱜᱟᱲ ᱵᱮᱨᱮᱫ ᱞᱟᱜᱟᱫ ᱛᱮ ᱠᱟᱹᱢᱤ ᱦᱩᱭᱩᱜ ᱠᱟᱱᱟ᱾ ᱵᱟᱹᱲᱛᱤ ᱠᱟᱛᱮ ᱱᱚᱣᱟ ᱠᱟᱱᱟ ᱠᱟᱛᱷᱟ ᱫᱚ ᱡᱮ ᱡᱟᱦᱮᱨ ᱛᱷᱟᱱ ᱜᱮ ᱟᱵᱚᱣᱟᱜ ᱥᱟᱱᱛᱟᱲ ᱨᱮᱱᱟᱜ ᱠᱮᱱᱫᱨᱚ ᱵᱤᱱᱫᱩ, ᱥᱮᱱᱴᱟᱨ ᱯᱚᱭᱮᱱᱴ ᱠᱟᱱ ᱛᱟᱵᱚᱱᱟ᱾ ᱱᱚᱣᱟ ᱫᱤᱥᱟᱹ ᱠᱟᱛᱮ ᱜᱮ ᱫᱮᱵᱤ ᱯᱩᱡᱟᱹ ᱥᱮᱫ ᱵᱟᱝ ᱫᱟᱬᱟ ᱵᱟᱲᱟ ᱠᱟᱛᱮ ᱱᱤᱡᱮᱨᱟᱜ ᱜᱮ ᱫᱷᱚᱨᱚᱢ ᱴᱷᱟᱶ ᱜᱮ ᱠᱮᱴᱮᱡ ᱨᱮᱱᱟᱜ ᱠᱩᱨᱩᱢᱩᱴᱩ ᱦᱩᱭᱩᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱟᱹᱱ ᱢᱟᱱᱚᱛ ᱡᱚᱦᱟᱨ᱾